ᱱᱤᱛ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ ᱚᱱᱠᱟᱱ ᱡᱟᱭᱜᱟᱭ ᱵᱮᱱᱟᱣ ᱟᱠᱟᱫᱟ, ᱡᱟᱦᱟᱸᱛᱮ ᱦᱚᱲ ᱢᱟᱹᱱᱢᱤᱭᱟᱜ ᱡᱤᱣᱤ ᱦᱟᱛᱟᱣ ᱦᱚᱸ ᱫᱟᱭᱟ ᱢᱟᱭᱟ ᱵᱟᱝ ᱠᱚ ᱵᱩᱡᱽ ᱮᱫᱟ᱾ ᱱᱚᱣᱟ ᱠᱟᱛᱷᱟ ᱫᱚ ᱪᱮᱫᱟᱜ ᱤᱧ ᱢᱮᱱ ᱠᱮᱫᱟ, ᱫᱮᱞᱟ ᱢᱤᱫ ᱵᱷᱤᱰᱤᱭᱳ ᱵᱚᱱ ᱧᱮᱞ ᱞᱮᱜᱮ᱾ ᱛᱚ ᱚᱠᱚᱭ ᱫᱚ ᱜᱚᱡ ᱮᱱᱟ, ᱩᱱᱤ ᱟᱢ ᱨᱮᱭᱟᱜ ᱚᱠᱚᱭ ᱛᱟᱦᱮᱸ ᱠᱟᱱᱟ? ᱤᱧ ᱵᱟᱵᱟ, ᱤᱧ ᱜᱚᱜᱚ ᱠᱤᱱ ᱛᱟᱦᱮᱸ ᱠᱟᱱᱟ᱾ ᱟᱨ ᱢᱤᱫᱴᱮᱡ ᱚᱠᱚᱭ ᱛᱟᱦᱮᱸ ᱠᱟᱱᱟ? ᱤᱧ ᱵᱚᱭᱦᱟ ᱠᱚᱲᱟ᱾ ᱟᱢ ᱵᱚᱭᱦᱟ ᱠᱚᱲᱟ᱾ ᱚᱠᱚᱭ ᱜᱚᱡ ᱠᱮᱫᱟ? ᱟᱞᱮ ᱜᱩᱛᱤᱭᱟᱹ ᱨᱮᱱ ᱜᱮ᱾ ᱚᱠᱚᱭ ᱠᱚ? ᱧᱩᱛᱩᱢ ᱢᱮᱱᱟᱜ ᱛᱟᱠᱚᱣᱟ? ᱛᱚ ᱢᱤᱫᱴᱮᱱ ᱫᱚ ᱛᱟᱞᱟᱵᱩ ᱢᱩᱨᱢᱩ᱾ ᱦᱳᱭ᱾ ᱟᱨ ᱢᱤᱫᱴᱮᱱ ᱫᱚ ᱥᱚᱱᱛᱚᱞ ᱢᱩᱨᱢᱩ, ᱟᱨ ᱢᱤᱫᱴᱮᱱ ᱫᱚ ᱦᱮᱢᱞᱟᱞ ᱢᱩᱨᱢᱩ᱾ ᱪᱮᱫ ᱞᱟᱹᱜᱤᱫ? ᱢᱟᱱᱮ ᱪᱮᱫ ᱠᱟᱨᱚᱱ ᱛᱮᱠᱚ ᱜᱚᱡ ᱠᱮᱫᱮᱭᱟ? ᱪᱮᱫ ᱞᱟᱹᱜᱤᱫ ᱠᱚ ᱜᱚᱡ ᱠᱮᱫ ᱠᱤᱱᱟ? ᱨᱩᱣᱟᱹᱜ ᱟᱠᱚ ᱦᱟᱹᱥᱩᱜ ᱟᱠᱚ, ᱟᱫᱚ ᱱᱩᱠᱤᱱ ᱫᱚ ᱵᱟᱹᱲᱤᱡ ᱦᱚᱲ ᱵᱚᱞᱮ, ᱰᱟᱹᱱ ᱜᱮᱭᱟ ᱠᱤᱱ, ᱪᱤᱠᱟᱹ ᱪᱚ, ᱪᱮᱫ ᱠᱚ ᱵᱚᱞᱮ ᱦᱟᱱᱟ ᱱᱚᱣᱟ ᱚᱱᱠᱟ ᱠᱚ ᱨᱚᱲ ᱮᱫᱟ᱾ ᱟᱨ ᱤᱧ ᱦᱚᱸ ᱠᱟᱹᱴᱤᱡ ᱠᱷᱚᱱ ᱚᱱᱠᱟᱧ ᱟᱸᱡᱚᱢ ᱟᱹᱜᱩ ᱟᱠᱟᱫ ᱛᱟᱦᱮᱸᱜᱼᱟ᱾ ᱞᱟᱦᱟᱨᱮ ᱡᱷᱟᱲ ᱯᱷᱩᱸᱠ ᱦᱩᱭ ᱠᱟᱱᱟ ᱥᱮ ᱪᱮᱫ? ᱞᱟᱦᱟᱨᱮ ᱫᱚ ᱡᱷᱟᱲ ᱯᱷᱩᱸᱠ ᱯᱩᱡᱟᱹ ᱯᱟᱴ ᱫᱚ ᱦᱩᱭ ᱠᱟᱱᱟ ᱥᱮ? ᱦᱮᱸ, ᱯᱩᱡᱟᱹ ᱯᱟᱴᱮᱫ ᱠᱟᱱ ᱛᱟᱦᱮᱸᱜᱼᱟ ᱞᱟᱦᱟ ᱛᱮᱫᱚ᱾ ᱟᱫᱚ ᱚᱱᱠᱟ ᱠᱚ ᱨᱚᱲᱮᱫ ᱠᱟᱱᱛᱮ ᱩᱱᱤ ᱫᱚ ᱱᱮᱛᱟᱨ ᱫᱚ ᱯᱩᱡᱟᱹ ᱫᱚ ᱵᱟᱭ ᱯᱩᱡᱟᱹᱭᱮᱫ ᱠᱟᱱ ᱛᱟᱦᱮᱸᱜᱼᱟ᱾ ᱢᱤᱫ ᱵᱟᱨ ᱦᱚᱲ ᱚᱱᱠᱟ ᱠᱚ ᱦᱮᱡ ᱟᱭ ᱠᱟᱱ ᱛᱟᱦᱮᱸᱜᱼᱟ᱾ ᱩᱱᱠᱩ ᱠᱚᱞᱮ ᱡᱷᱟᱲ ᱵᱟᱲᱟᱭᱮᱫ ᱠᱚ ᱛᱟᱦᱮᱸᱜᱼᱟ, ᱤᱱᱟᱹ ᱠᱟᱛᱮ ᱪᱮᱫ ᱦᱚᱸ ᱵᱟᱝ᱾ ᱟᱨ ᱱᱚᱜᱼᱚᱭ ᱛᱤᱦᱤᱧ ᱫᱚ ᱚᱱᱮ ᱚᱱᱠᱟ ᱦᱩᱭᱱᱟ ᱛᱮ ᱧᱤᱫᱟᱹ᱾ ᱤᱧ ᱦᱚᱸ ᱵᱟᱹᱧ ᱵᱟᱰᱟᱭ ᱞᱮᱫᱟ, ᱥᱮᱛᱟᱜ ᱠᱚ ᱯᱷᱳᱱ ᱠᱟᱱᱟ ᱮᱴᱟᱜ ᱦᱚᱲ᱾ ᱚᱠᱚᱭ ᱫᱚ ᱨᱩᱣᱟᱹ ᱠᱟᱱᱟ? ᱩᱱᱠᱩ ᱚᱠᱚᱭ ᱠᱚ ᱜᱚᱜᱚᱡ ᱦᱚᱲ, ᱩᱱᱠᱩ ᱠᱚ ᱨᱩᱣᱟᱹᱜ ᱠᱟᱱᱟ᱾ ᱛᱤᱱᱟᱹᱜ ᱫᱤᱱ ᱠᱷᱚᱱ? ᱛᱤᱱᱟᱹᱜ ᱫᱤᱱ ᱠᱷᱚᱱ ᱛᱮ ᱡᱟᱜᱮ ᱵᱚᱦᱚᱜ ᱦᱟᱹᱥᱩ ᱞᱟᱡ ᱦᱟᱹᱥᱩ ᱫᱚ ᱧᱟᱧᱟᱢ ᱜᱮᱭᱟ, ᱮᱱᱮ ᱤᱱᱟᱹ ᱛᱮᱜᱮ᱾ ᱟᱨ ᱦᱟᱥᱯᱟᱛᱟᱞ ᱨᱮᱫᱚ ᱰᱟᱠᱛᱟᱨ ᱠᱚᱫᱚ ᱵᱟᱭ ᱦᱮᱡ ᱮᱱᱟ? ᱦᱟᱥᱯᱟᱛᱟᱞ ᱨᱮᱫᱚ ᱵᱟᱭ ᱟᱫᱚ ᱮᱱᱛᱮ ᱚᱱᱟ ᱫᱚ ᱩᱱᱠᱩ ᱫᱚ ᱰᱟᱹᱱ ᱠᱚ ᱥᱮᱸᱫᱽᱨᱟᱭᱮᱫ ᱠᱚᱣᱟ, ᱵᱟᱹᱲᱤᱡ ᱦᱚᱲ᱾ ᱚᱠᱚᱭ ᱢᱮᱱ ᱠᱮᱫᱟ ᱰᱟᱹᱱ ᱠᱟᱱᱟ ᱠᱤᱱ? ᱩᱱᱠᱩ ᱚᱠᱚᱭ ᱜᱚᱜᱚᱡ ᱠᱟᱱᱟ ᱩᱱᱠᱩ ᱦᱚᱲ᱾ ᱩᱱᱠᱩ ᱪᱮᱫ ᱛᱮ ᱜᱚᱡ ᱠᱤᱱᱟ? ᱫᱟᱞ ᱜᱚᱡ ᱠᱤᱱᱟ? ᱪᱮᱫ ᱛᱮᱠᱚ ᱫᱟᱞ ᱜᱚᱡ ᱠᱮᱫᱮᱭᱟ? ᱟᱫᱚ ᱤᱧ ᱵᱟᱹᱧ ᱛᱟᱦᱮᱸ ᱞᱮᱱᱟ, ᱤᱧ ᱡᱟᱶᱟᱭ ᱚᱲᱟᱜ ᱨᱤᱧ ᱛᱟᱦᱮᱸ ᱠᱟᱱᱟ᱾ ᱵᱟᱝ ᱴᱟᱸᱜᱟ ᱥᱮ ᱚᱲᱟᱜ ᱛᱮ ᱵᱟᱠᱚ ᱵᱚᱞᱚ ᱦᱚᱪᱚᱣᱟᱹᱧ ᱠᱟᱱᱟ, ᱪᱤᱠᱟᱹᱧ ᱵᱟᱲᱟᱭᱟ? ᱱᱤᱛ ᱡᱚᱠᱷᱚᱱ ᱯᱩᱨᱟᱹ ᱫᱩᱱᱤᱭᱟᱹ ᱨᱮᱱ ᱦᱚᱲ ᱚᱞ ᱯᱟᱲᱦᱟᱣ ᱠᱟᱛᱮ ᱩᱱᱱᱚᱛᱚ ᱰᱟᱦᱟᱨ ᱨᱮᱠᱚ ᱛᱟᱲᱟᱢ ᱞᱟᱦᱟᱜ ᱠᱟᱱᱟ, ᱢᱮᱱᱠᱷᱟᱱ ᱱᱤᱛ ᱦᱚᱸ ᱟᱵᱚ ᱥᱚᱢᱟᱡᱽ ᱨᱮᱱ ᱠᱤᱪᱷᱩ ᱜᱟᱱ ᱦᱚᱲ ᱟᱸᱫᱷᱟ ᱯᱟᱹᱛᱭᱟᱹᱣ ᱥᱮ ᱰᱟᱹᱱ ᱵᱤᱥᱚᱭ ᱞᱮᱠᱟᱱ ᱟᱸᱫᱷᱟ ᱯᱟᱹᱛᱭᱟᱹᱣ ᱨᱮ ᱵᱟᱡᱷᱟᱣ ᱢᱮᱱᱟᱜ ᱠᱚᱣᱟ᱾ ᱟᱹᱰᱤ ᱦᱟᱦᱟᱲᱟᱜ ᱜᱷᱚᱴᱚᱱᱟ ᱡᱷᱟᱲᱠᱷᱚᱸᱰ ᱯᱚᱱᱚᱛ ᱜᱳᱰᱰᱟ ᱦᱚᱱᱚᱛ ᱫᱮᱵᱽᱰᱟᱸᱜᱟ ᱛᱷᱟᱱᱟ ᱰᱟᱸᱜᱟᱴᱚᱞᱟ ᱟᱛᱳ ᱨᱮ ᱧᱮᱞ ᱧᱟᱢ ᱟᱠᱟᱱᱟ, ᱡᱟᱦᱟᱸ ᱨᱮ ᱢᱤᱫ ᱜᱷᱟᱨᱚᱸᱡᱽ ᱨᱮᱱ ᱯᱮ ᱦᱚᱲ ᱰᱟᱹᱱ ᱢᱮᱱ ᱠᱟᱛᱮ ᱟᱠᱚ ᱵᱷᱟᱹᱭᱟᱹᱫᱤ ᱜᱮᱠᱚ ᱠᱩᱴᱟᱹᱢ ᱜᱚᱡ ᱟᱠᱟᱫ ᱠᱚᱣᱟ᱾ ᱵᱟᱰᱟᱭ ᱧᱟᱢᱚᱜ ᱠᱟᱱᱟ ᱡᱮ ᱡᱟᱦᱟᱸᱭ ᱠᱚ ᱜᱚᱡ ᱦᱚᱪᱚ ᱟᱠᱟᱱᱟ ᱫᱚᱨᱵᱟᱨᱤ ᱢᱩᱨᱢᱩ, ᱡᱟᱦᱟᱸᱭᱟᱜ ᱩᱢᱮᱨ ᱫᱚ 50 ᱥᱮᱨᱢᱟ, ᱟᱡᱤᱡ ᱮᱨᱟ ᱢᱟᱠᱩ ᱵᱟᱥᱠᱮ, ᱟᱹᱠᱤᱱ ᱨᱮᱱ ᱦᱚᱯᱚᱱ ᱡᱟᱦᱟᱸᱭᱟᱜ ᱩᱢᱮᱨ 16-17, ᱡᱤᱛ ᱱᱟᱨᱟᱭᱚᱱ ᱢᱩᱨᱢᱩ᱾ ᱱᱚᱝᱠᱟᱱ ᱜᱷᱚᱴᱚᱱᱟ ᱛᱮ ᱵᱟᱰᱟᱭ ᱧᱟᱢᱚᱜ ᱠᱟᱱᱟ ᱡᱮ ᱟᱵᱚ ᱥᱚᱢᱟᱡᱽ ᱨᱮ ᱥᱤᱠᱠᱷᱟ ᱨᱮᱱᱟᱜ ᱛᱤᱱᱟᱹᱜ ᱚᱵᱷᱟᱵᱽ ᱢᱮᱱᱟᱜᱼᱟ᱾ ᱰᱟᱹᱱ ᱵᱤᱥᱚᱭ ᱛᱮ ᱟᱯᱮᱭᱟᱜ ᱪᱮᱫ ᱵᱚᱠᱛᱚᱵᱵᱚ ᱢᱮᱱᱟᱜ ᱛᱟᱯᱮᱭᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾